ᱦᱮᱡ ᱡᱟᱨᱣᱟ ᱟᱠᱟᱱ ᱥᱩᱨ ᱟᱨ ᱥᱟᱺᱜᱤᱧ ᱨᱮᱱ ᱡᱚᱛᱚ ᱢᱟᱹᱡᱷᱤ ᱵᱟᱵᱟ ᱠᱚ, ᱵᱟᱵᱟ ᱠᱚ, ᱵᱚᱭᱦᱟ ᱠᱚ, ᱜᱚ ᱢᱤᱥᱨᱟ ᱜᱤᱫᱽᱨᱟᱹ ᱠᱚ, ᱟᱨ ᱱᱚᱣᱟ ᱢᱚᱧᱪ ᱨᱮᱯᱮ ᱫᱩᱲᱩᱵ ᱟᱠᱟᱱ ᱡᱚᱛᱚ ᱱᱮᱛᱟ ᱠᱚ, ᱢᱟᱲᱟᱝ ᱨᱮ ᱤᱧ ᱥᱮᱫ ᱠᱷᱚᱱ ᱟᱹᱰᱤ ᱟᱹᱰᱤ ᱡᱚᱛᱚ ᱠᱚ ᱦᱩᱞ ᱡᱚᱦᱟᱨ᱾ ᱟᱫᱚ ᱠᱟᱛᱷᱟ ᱫᱚᱦᱚᱭ ᱞᱟᱦᱟᱨᱮ ᱮᱱᱛᱮ ᱦᱚᱲ ᱫᱚ ᱟᱹᱰᱤ ᱨᱟᱹᱥᱤᱠᱟ ᱦᱚᱲ ᱠᱟᱱᱟ ᱠᱚ᱾ ᱮᱱᱮᱡ ᱥᱮᱨᱮᱧ ᱫᱚ ᱟᱵᱚᱣᱟᱜ ᱢᱩᱞ ᱫᱷᱚᱱ ᱠᱟᱱ ᱛᱟᱵᱚᱱᱟ᱾ ᱟᱫᱚ ᱦᱚᱲ ᱦᱚᱯᱚᱱ ᱤᱭᱟᱹᱛᱮ, ᱫᱚ ᱦᱟᱹᱨᱭᱟᱹᱲ ᱡᱷᱟᱲᱠᱷᱚᱸᱰ ᱤᱭᱟᱹᱛᱮ ᱢᱤᱫᱴᱮᱡ ᱥᱮᱨᱮᱧ ᱛᱟᱵᱚᱱᱟᱹᱧ᱾ ᱨᱟᱹᱲ ᱫᱚ ᱵᱟᱝ ᱢᱚᱡᱟ ᱟᱨ ᱦᱚᱲ ᱦᱚᱸ ᱵᱟᱹᱧ ᱢᱚᱡᱟ᱾ ᱟᱫᱚ ᱟᱞᱚᱯᱮ ᱟᱥᱠᱮᱛᱚᱜᱼᱟ᱾ रूप हमर हरा राम, बोली हमर हरा राम, झारखंड रूप हरा राम। रूप हमर हरा राम, बोली हमर हरा राम, झारखंड रूप ᱯᱟᱥᱮᱡ ᱟᱹᱰᱤ ᱰᱷᱮᱨ ᱦᱚᱲ ᱯᱮ ᱦᱩᱫᱤᱥ ᱮᱫᱟ ᱡᱮ ᱞᱚᱵᱤᱱ ᱦᱮᱢᱵᱨᱚᱢ ᱡᱷᱟᱲᱠᱷᱚᱸᱰ ᱢᱩᱠᱛᱤ ᱢᱳᱨᱪᱟ ᱨᱮᱱ ᱮᱢᱮᱞᱮ ᱠᱟᱱᱟᱭ᱾ ᱟᱨ ᱥᱟᱹᱨᱤᱭᱟᱜ ᱠᱟᱱ ᱜᱮᱭᱟ, ᱡᱷᱟᱲᱠᱷᱚᱸᱰ ᱢᱩᱠᱛᱤ ᱢᱳᱨᱪᱟ ᱨᱮᱱ ᱮᱢᱮᱞᱮ ᱠᱟᱱᱟᱭ᱾ ᱟᱨ ᱟᱜᱼᱥᱟᱨ ᱪᱷᱟᱯᱟ ᱥᱮᱫᱟᱭ ᱠᱷᱚᱱ, ᱦᱟᱱᱮ 90 ᱠᱷᱚᱱ ᱱᱚᱣᱟ ᱨᱟᱡᱽ ᱵᱟᱝ ᱵᱷᱮᱜᱟᱨ ᱠᱟᱱ ᱛᱟᱦᱮᱱᱟ᱾ ᱵᱤᱦᱟᱨ ᱵᱤᱫᱷᱟᱱ ᱥᱚᱵᱷᱟ ᱠᱷᱚᱱ ᱮᱢᱮᱞᱮ ᱢᱤᱱᱟᱹᱧᱟ᱾ ᱵᱤᱪ ᱨᱮ 211 ᱵᱷᱳᱴ ᱛᱮᱧ ᱦᱟᱨᱟᱣ ᱞᱮᱱᱟ ᱢᱳᱫᱤᱭᱟᱜ ᱞᱟᱦᱟᱨ ᱨᱮ᱾ ᱟᱫᱚ ᱱᱤᱛ ᱦᱚᱸ ᱡᱷᱟᱲᱠᱷᱚᱸᱰ ᱢᱩᱠᱛᱤ ᱢᱳᱨᱪᱟ ᱠᱟᱱ ᱜᱮᱭᱟ᱾ ᱱᱤᱛ ᱦᱚᱸ ᱤᱧᱟᱹᱜ ᱜᱟᱹᱰᱤ ᱨᱮ ᱟᱜᱼᱥᱟᱨ ᱪᱷᱟᱯᱟ ᱢᱮᱱᱟᱜᱼᱟ᱾ ᱟᱫᱚ ᱟᱹᱠᱷᱤᱨ ᱟᱹᱰᱤ ᱦᱚᱲ ᱠᱚ ᱦᱩᱫᱤᱥ ᱮᱫᱟ, ᱡᱷᱟᱲᱠᱷᱚᱸᱰ ᱵᱟᱧᱪᱟᱣ ᱢᱳᱨᱪᱟ ᱫᱚ ᱪᱮᱫ ᱠᱚ ᱨᱚᱲ ᱮᱫᱟ? ᱱᱚᱣᱟ ᱫᱚ ᱢᱤᱫᱴᱮᱱ ᱜᱟᱭᱨ ᱨᱟᱡᱽᱱᱤᱛᱤᱠ ᱥᱚᱝᱜᱚᱴᱷᱚᱱ ᱤᱧ ᱵᱮᱱᱟᱣ ᱟᱠᱟᱫᱟ᱾ ᱢᱚᱡᱽᱵᱩᱨᱤ ᱨᱮᱧ ᱵᱮᱱᱟᱣ ᱟᱠᱟᱫᱟ ᱡᱮ ᱟᱹᱠᱷᱤᱨ ᱪᱮᱫ ᱪᱤᱠᱟᱹᱭ ᱦᱩᱭᱩᱜᱼᱟ᱾ ᱛᱮᱦᱮᱧ ᱨᱟᱡᱽ ᱵᱷᱮᱜᱟᱨ ᱠᱟᱛᱮ 23 ᱵᱚᱪᱷᱚᱨ ᱯᱟᱨᱚᱢᱚᱜ ᱠᱟᱱᱟ᱾ ᱵᱤᱪ ᱵᱤᱪ ᱨᱮ ᱦᱮᱢᱚᱱᱛ ᱥᱚᱨᱮᱱ ᱦᱚᱸ ᱵᱮᱱᱟᱣ ᱞᱮᱱᱟ 14 ᱵᱷᱟᱹᱞᱟᱹ ᱞᱟᱹᱜᱤᱫ᱾ ᱟᱨ ᱱᱤᱭᱟᱹ ᱫᱚᱢ ᱫᱚ ᱠᱚᱝᱜᱨᱮᱥ, ᱟᱨᱡᱮᱰᱤ ᱟᱨ ᱡᱷᱟᱲᱠᱷᱚᱸᱰ ᱢᱩᱠᱛᱤ ᱢᱳᱨᱪᱟ ᱢᱤᱞᱟᱹᱣ ᱠᱟᱛᱮ ᱥᱚᱨᱠᱟᱨ ᱵᱮᱱᱟᱣ ᱠᱟᱱᱟ᱾ ᱟᱨ ᱢᱩᱠᱷᱭᱚᱢᱚᱱᱛᱨᱤ ᱫᱚ ᱦᱮᱢᱚᱱᱛ ᱥᱚᱨᱮᱱ᱾ ᱟᱹᱰᱤ ᱵᱷᱟᱹᱜᱤ ᱠᱟᱛᱷᱟ᱾ ᱡᱚᱛᱚ ᱦᱚᱲᱟᱜ ᱵᱤᱥᱣᱟᱥ ᱛᱟᱦᱮᱸ ᱠᱟᱱᱟ, ᱡᱚᱛᱚ ᱦᱚᱲᱟᱜ ᱟᱥᱨᱟ ᱛᱟᱦᱮᱸ ᱠᱟᱱᱟ, ᱡᱚᱛᱚ ᱦᱚᱲᱟᱜ ᱩᱢᱤᱫ ᱛᱟᱦᱮᱸ ᱠᱟᱱᱟ ᱡᱮ ᱥᱤᱵᱩ ᱥᱚᱨᱮᱱ ᱨᱮᱱ ᱠᱚᱲᱟ ᱠᱟᱱᱟᱭ, ᱢᱩᱠᱷᱭᱚᱢᱚᱱᱛᱨᱤ ᱵᱮᱱᱟᱣ ᱞᱮᱱᱠᱷᱟᱱ ᱱᱚᱰᱮᱱᱟᱜ ᱦᱚᱠ ᱟᱭᱫᱟᱹᱨᱤ, ᱱᱚᱰᱮᱱᱟᱜ ᱦᱟᱥᱟ, ᱱᱚᱰᱮᱱᱟᱜ ᱵᱷᱟᱥᱟ ᱱᱚᱰᱮᱱᱟᱜ C&T act, ᱱᱚᱰᱮᱱᱟᱜ SPT act, ᱱᱚᱣᱟ ᱠᱮᱴᱮᱡ ᱛᱮ ᱞᱟᱹᱜᱩᱭᱟ᱾ ᱟᱨ ᱱᱚᱰᱮᱱ ᱠᱚ ᱟᱹᱫᱤᱵᱟᱹᱥᱤ ᱢᱩᱞᱵᱟᱹᱥᱤᱭᱟᱜ ᱦᱟᱥᱟ ᱵᱟᱧᱪᱟᱜᱼᱟ᱾ ᱟᱨ ᱥᱟᱹᱨᱤ ᱠᱟᱛᱷᱟ ᱠᱟᱱ ᱜᱮᱭᱟ, ᱵᱤᱱᱟᱹ ᱦᱟᱥᱟ ᱵᱮᱜᱚᱨ ᱦᱚᱲ ᱡᱤᱣᱮᱫ ᱵᱟᱵᱚᱱ ᱛᱟᱦᱮᱸ ᱫᱟᱲᱮᱭᱟᱜᱼᱟ᱾ ᱟᱫᱚ ᱛᱤᱨᱮ ᱵᱷᱳᱴ ᱦᱩᱭᱩᱜ ᱠᱟᱱ ᱛᱟᱦᱮᱸᱜᱼᱟ, ᱦᱮᱢᱚᱱᱛ ᱥᱚᱨᱮᱱ ᱥᱟᱶᱛᱮ ᱟᱭᱢᱟ ᱡᱟᱭᱜᱟ ᱱᱚᱜᱼᱚ ᱱᱚᱝᱠᱟ ᱥᱴᱮᱡ ᱨᱮᱞᱤᱧ ᱵᱷᱟᱥᱚᱱᱮᱫ ᱛᱟᱦᱮᱸᱫ᱾ ᱟᱨᱮ ᱢᱮᱱᱮᱫ ᱛᱟᱦᱮᱱᱟ, ᱯᱟᱥᱮᱡ ᱱᱚᱣᱟ ᱠᱚᱨᱮ ᱦᱚᱸ ᱯᱮ ᱟᱸᱡᱚᱢ ᱟᱠᱟᱫᱟ᱾ ᱩᱱᱤ ᱢᱮᱱᱮᱫ ᱛᱟᱦᱮᱱᱟ, ᱡᱩᱫᱤ ᱟᱵᱚᱣᱟᱜ ᱥᱚᱨᱠᱟᱨ ᱵᱮᱱᱟᱣ ᱞᱮᱱᱠᱷᱟᱱ, ᱤᱧᱟᱹᱜ ᱥᱚᱨᱠᱟᱨ ᱵᱮᱱᱟᱣ ᱞᱮᱱᱠᱷᱟᱱ, ᱡᱚᱛᱚ ᱠᱷᱚᱱ ᱢᱟᱲᱟᱝ ᱨᱮ 6 ᱢᱟᱹᱦᱱᱟᱹ ᱵᱷᱤᱛᱨᱤ ᱛᱮ 5 ᱞᱟᱠᱷ ᱠᱚᱲᱟ ᱨᱳᱡᱽᱜᱟᱨ ᱤᱧ ᱮᱢᱟ ᱠᱚᱣᱟ᱾ ᱨᱚᱲ ᱞᱮᱫᱟᱭ ᱥᱮ ᱵᱟᱭ ᱨᱚᱲ ᱞᱮᱫᱟ? 5 ᱞᱟᱠᱷ ᱠᱚᱲᱟ ᱠᱩᱲᱤ ᱠᱚ 6 ᱢᱟᱹᱦᱱᱟᱹ ᱵᱷᱤᱛᱨᱤ ᱨᱮ ᱥᱚᱨᱠᱟᱨ ᱵᱮᱱᱟᱣ ᱠᱟᱛᱮ ᱨᱳᱡᱽᱜᱟᱨ ᱤᱧ ᱮᱢᱟ ᱠᱚᱣᱟ᱾ ᱪᱮᱫ ᱦᱚᱸ ᱵᱟᱝ ᱦᱩᱭᱱᱟ᱾ ᱤᱱᱟᱹ ᱵᱟᱫ ᱢᱮᱱ ᱞᱮᱫᱟ ᱡᱮ ᱤᱧᱟᱹᱜ ᱥᱚᱨᱠᱟᱨ ᱵᱮᱱᱟᱣ, ᱟᱵᱚᱣᱟᱜ ᱥᱚᱨᱠᱟᱨ ᱵᱮᱱᱟᱣ, SPT act ᱟᱨ C&T act, ᱚᱠᱟ ᱫᱚ ᱟᱵᱚᱨᱮᱱ ᱦᱚᱲ ᱞᱟᱹᱲᱦᱟᱹᱭ ᱠᱟᱛᱮ, ᱢᱟᱭᱟᱝ ᱟᱹᱛᱩ ᱠᱟᱛᱮ, ᱢᱟᱭᱟᱝ ᱛᱮᱠᱚ ᱚᱞ ᱦᱚᱴᱚᱣᱟᱜ ᱵᱚᱱᱟ SPT act᱾ ᱚᱱᱟ ᱤᱫᱤ ᱠᱟᱛᱮ ᱟᱵᱚ ᱡᱩᱢᱤ ᱡᱟᱭᱜᱟ ᱵᱟᱧᱪᱟᱣ ᱢᱮᱱᱟᱜᱼᱟ᱾ ᱟᱨ ᱡᱩᱫᱤ ᱥᱤᱫᱩ ᱠᱟᱹᱱᱦᱩ ᱵᱟᱠᱚ ᱞᱟᱹᱲᱦᱟᱹᱭ ᱞᱮᱱᱠᱷᱟᱱ SPT act ᱵᱟᱝ ᱵᱮᱱᱟᱣ ᱠᱚᱜᱼᱟ᱾ ᱫᱟᱨᱮ ᱞᱟᱛᱟᱨ ᱨᱮᱦᱚᱸ ᱛᱟᱦᱮᱸ ᱨᱮᱭᱟᱜ ᱡᱟᱭᱜᱟ ᱵᱟᱵᱚᱱ ᱧᱟᱢ ᱫᱟᱲᱮ ᱠᱮᱭᱟ᱾ ᱱᱚᱣᱟ ᱤᱭᱟᱹᱛᱮ ᱢᱮᱱᱟ ᱡᱮ SPT act ᱢᱮᱱᱟᱜ ᱛᱩᱞᱩᱡ ᱦᱚᱸ ᱱᱤᱛᱚᱜ ᱞᱟᱹᱴᱩ ᱞᱟᱹᱴᱩ ᱠᱳᱢᱯᱟᱱᱤ ᱠᱚ ᱦᱤᱡᱩᱜ ᱠᱟᱱᱟ, ᱫᱷᱟᱲᱟᱞᱮ ᱛᱮ ᱡᱟᱭᱜᱟ ᱠᱚ ᱦᱟᱛᱟᱣᱮᱫ ᱠᱟᱱᱟ᱾ ᱪᱟᱦᱮ ᱠᱚᱭᱞᱟ ᱠᱟᱨᱠᱷᱟᱱᱟ ᱦᱳ, ᱠᱚᱭᱞᱟ ᱠᱷᱟᱫᱟᱱ ᱦᱳ, ᱪᱟᱦᱮ ᱰᱮᱢ ᱦᱳ, चाहे ᱟᱨ ᱮᱢᱟᱱ ᱛᱮᱭᱟᱜ ᱞᱟᱹᱜᱤᱫ ᱦᱚᱸ ᱠᱳᱢᱯᱟᱱᱤ ᱦᱚ, ᱪᱟᱦᱮ ᱦᱟᱣᱟᱭ ᱟᱰᱰᱟ ᱦᱚ, ᱛᱮᱦᱮᱧ ᱮᱠᱮᱱ ᱛᱚ ᱮᱠᱮᱱ ᱱᱚᱰᱮᱱ ᱠᱚ ᱦᱚᱲ ᱟᱹᱫᱤᱵᱟᱹᱥᱤ ᱢᱩᱞᱵᱟᱥᱤᱭᱟᱜ ᱡᱟᱭᱜᱟ ᱨᱮ ᱛᱮᱦᱮᱧ ᱱᱚᱣᱟ ᱠᱚ ᱡᱤᱱᱤᱥ ᱵᱮᱱᱟᱜ ᱠᱟᱱᱟ᱾ ᱟᱫᱚ ᱦᱚᱲᱟᱜ ᱵᱤᱥᱣᱟᱹᱥ ᱛᱟᱦᱮᱸ ᱠᱟᱱᱟ ᱡᱮ SPT Act ᱠᱮᱴᱮᱡ ᱛᱮᱧ ᱞᱟᱹᱜᱩᱭᱟ ᱱᱟᱦᱟᱜ, ᱵᱟᱝ ᱠᱚ ᱦᱟᱛᱟᱣ ᱫᱟᱲᱮᱭᱟᱜᱼᱟ᱾ ᱟᱨᱮ ᱢᱮᱱ ᱞᱮᱫᱟ, "हमारी सरकार बनेगी तो हम स्थानीय नीति बनाएंगे, हमारी सरकार बनेगी, हम नियोजन नीति बनाएंगे।" ᱛᱮᱦᱮᱧ ᱟᱥᱛᱷᱟᱭᱤ ᱱᱤᱛᱤ ᱵᱟᱝ ᱵᱮᱱᱟᱣ ᱠᱟᱱᱛᱮ, ᱛᱮᱦᱮᱧ ᱱᱚᱣᱟ ᱠᱟᱹᱴᱤᱡ ᱢᱟᱹᱴᱤᱡ ᱱᱚᱠᱨᱤ, ᱚᱡᱚᱭ ᱵᱟᱹᱵᱩᱭ ᱢᱮᱱ ᱠᱮᱫ ᱞᱮᱠᱟ, ᱥᱤᱯᱟᱹᱦᱤ ᱨᱮᱭᱟᱜ ᱱᱚᱠᱨᱤ, ᱠᱚᱨᱢᱪᱟᱨᱤ ᱨᱮᱭᱟᱜ ᱱᱚᱠᱨᱤ, ᱱᱟᱨᱥ ᱨᱮᱭᱟᱜ ᱱᱚᱠᱨᱤ, ᱴᱤᱪᱟᱨ ᱨᱮᱭᱟᱜ ᱱᱚᱠᱨᱤ, ᱱᱚᱣᱟ ᱠᱚ ᱱᱚᱠᱨᱤ ᱱᱚᱰᱮᱱ ᱠᱚ ᱦᱚᱲ ᱠᱚ ᱧᱟᱢ ᱢᱟ᱾ ᱟᱥᱛᱷᱟᱱᱤ ᱱᱤᱛᱤ ᱵᱟᱝ ᱵᱮᱱᱟᱣ ᱠᱟᱱᱟ᱾ ᱵᱤᱫᱷᱟᱱ ᱥᱚᱵᱷᱟ ᱨᱮ ᱛᱤᱱᱟᱹᱜ ᱫᱚᱢ ᱤᱧ ᱨᱚᱲ ᱠᱟᱫᱟ ᱡᱮ ᱥᱚᱨᱠᱟᱨ ᱟᱥᱛᱷᱟᱱᱤ ᱱᱤᱛᱤ ᱵᱮᱱᱟᱣ, ᱡᱮᱢᱚᱱ ᱱᱚᱰᱮᱱ ᱠᱚ ᱠᱩᱲᱤ ᱟᱨ ᱠᱚᱲᱟ ᱱᱚᱠᱨᱤ ᱠᱚ ᱧᱟᱢ ᱢᱟ, ᱠᱟᱹᱴᱤᱡ ᱢᱟᱹᱴᱤᱡ ᱱᱚᱠᱨᱤ᱾ ᱱᱤᱛ ᱦᱟᱹᱵᱤᱡ ᱵᱟᱝ ᱵᱮᱱᱟᱣ ᱞᱮᱱᱟ᱾ ᱱᱤᱭᱳᱡᱚᱱ ᱱᱤᱛᱤ ᱵᱟᱝ ᱵᱮᱱᱟᱣ ᱞᱮᱱᱟ᱾ ᱟᱫᱚ ᱛᱮᱦᱮᱧ ᱱᱚᱣᱟ ᱠᱚ ᱡᱤᱱᱤᱥ, ᱟᱫᱚ ᱱᱤᱛᱚᱜ ᱫᱚ ᱟᱡ ᱚᱠᱟᱭ ᱨᱚᱲ ᱟᱠᱟᱫᱟᱭ, ᱪᱩᱱᱟᱣᱤ ᱢᱮᱱᱤᱯᱷᱮᱥᱴᱳ ᱨᱮ ᱚᱠᱟ ᱢᱮᱱᱟᱜᱼᱟ, ᱚᱱᱟ ᱫᱚ ᱩᱱᱠᱩ ᱠᱚ ᱵᱮᱱᱟᱣ ᱠᱟᱫᱟ, ᱤᱧ ᱫᱚ ᱵᱟᱹᱧ ᱵᱮᱱᱟᱣ ᱞᱮᱫᱟ᱾ ᱟᱢ ᱚᱠᱟᱢ ᱨᱚᱲ ᱟᱠᱟᱫᱟ, ᱦᱚᱲᱟᱜ ᱵᱤᱥᱣᱟᱥ ᱛᱟᱦᱮᱸ ᱠᱟᱱᱟ᱾ ᱟᱫᱚ ᱡᱩᱫᱤ ᱤᱧ ᱨᱚᱲᱮᱫ ᱠᱟᱱ ᱠᱷᱟᱱ, ᱢᱤᱛᱟᱹᱧ ᱠᱟᱱᱟ ᱠᱚ ᱥᱚᱨᱠᱟᱨ ᱵᱤᱨᱳᱫᱷᱤ ᱠᱟᱱᱟᱭ, ᱯᱟᱨᱴᱤ ᱵᱤᱨᱳᱫᱷᱤ ᱠᱟᱱᱟᱭ᱾ ᱟᱫᱚ ᱢᱟ ᱟᱯᱮᱧ ᱠᱩᱞᱤᱭᱮᱫ ᱯᱮᱭᱟ ᱡᱮ ᱟᱯᱮ ᱯᱮ ᱵᱷᱳᱴ ᱮᱫᱟ, MLA ᱯᱮ ᱵᱮᱱᱟᱣᱮᱫ ᱞᱮᱭᱟ, ᱟᱫᱚ ᱥᱚᱨᱠᱟᱨ ᱨᱮ ᱛᱟᱦᱮᱸ ᱠᱟᱛᱮ ᱫᱚ ᱪᱮᱠᱟ ᱢᱚᱪᱟᱭ ᱨᱚᱜ ᱠᱟᱜᱼᱟ? ᱨᱚᱲᱟᱭ ᱥᱮ ᱵᱟᱭ ᱨᱚᱲᱟ? ᱟᱫᱚ ᱠᱚ ᱢᱮᱛᱟᱹᱧ ᱠᱟᱱᱟ, "ᱞᱚᱵᱤᱱ ᱦᱮᱢᱵᱨᱚᱢ ᱯᱟᱨᱴᱤ ᱵᱤᱨᱳᱫᱷᱤ ᱦᱮ᱾" ᱚᱱᱟ ᱤᱭᱟᱹᱛᱮ ᱡᱷᱟᱲᱠᱷᱚᱸᱰ ᱵᱟᱪᱟᱣ ᱢᱳᱨᱪᱟ ᱢᱤᱫᱴᱮᱱ ᱜᱮᱨ ᱨᱟᱡᱽᱱᱤᱛᱤᱠ ᱥᱚᱝᱜᱚᱴᱷᱚᱱ ᱤᱧ ᱵᱮᱱᱟᱣ ᱠᱟᱜᱼᱟ᱾ ᱟᱨ ᱱᱚᱣᱟ ᱨᱮ ᱛᱮᱦᱮᱧ ᱦᱚᱲᱤᱧ ᱡᱚᱲᱟᱣᱮᱫ ᱠᱚᱣᱟ᱾ ᱟᱨ ᱦᱮᱢᱚᱱᱛ ᱤᱧ ᱢᱮᱱ ᱠᱟᱣᱫᱮᱭᱟ ᱠᱤ ᱟᱵᱷᱤ ᱥᱚᱢᱚᱭ ᱦᱮ, ᱢᱟᱱᱱᱤᱭ ᱢᱩᱠᱷᱭᱚᱢᱚᱱᱛᱨᱤ ᱡᱤ, समय रहते करिए। हमने विधानसभा में कहा था, जो वादा किए हो निभाना पड़ेगा। समय रहते अभी इसको करिए, नहीं तो 2024 से बहुत महंगा पड़ेगा, महंगा पड़ेगा। ᱩᱱᱠᱩ ᱫᱚ ᱜᱷᱚᱢᱚᱸᱰ ᱢᱮᱱᱟᱜ ᱛᱟᱠᱚᱣᱟ ᱡᱮ ᱦᱚᱲ ᱟᱨ ᱡᱚᱞᱦᱟ ᱠᱚ ᱟᱨ ᱚᱸᱰᱮᱱ ᱠᱚ ᱚᱠᱟ ᱛᱮᱠᱚ ᱪᱟᱞᱟᱜᱼᱟ ᱟᱜᱼᱥᱟᱨ ᱪᱷᱩᱲ ᱠᱟᱛᱮ᱾ ᱟᱨᱮ, ᱟᱜᱼᱥᱟᱨ ᱢᱟᱧ ᱜᱚᱜ ᱠᱟᱜ ᱜᱮ ᱫᱤᱱ ᱟᱨ ᱨᱟᱛ᱾ ᱠᱭᱟ ᱟᱜᱼᱥᱟᱨ ᱜᱚᱜ ᱠᱟᱛᱮ ᱜᱩᱞᱟᱢᱤᱢ ᱫᱚᱦᱚᱭᱮᱱᱟ? ᱠᱭᱟ ᱦᱳ ᱨᱟᱦᱟ ᱦᱮ? ᱛᱮᱦᱮᱧ ᱚᱱᱮ ᱠᱚᱭᱞᱟ ᱠᱷᱟᱫᱟᱱ ᱥᱮᱱᱴᱨᱟᱞ ᱨᱮᱭᱟᱜ ᱭᱳᱡᱚᱱᱟ ᱠᱟᱱᱟ᱾ ᱪᱮᱫᱟᱜ ᱱᱚᱰᱮ ᱵᱤᱡᱮ ᱦᱟᱸᱥᱫᱟ ᱵᱟᱭ ᱨᱚᱲ ᱮᱫᱟ? ᱢᱤᱫ ᱫᱤᱱ ᱦᱚᱸ ᱯᱟᱨᱞᱟᱢᱮᱱᱴ ᱨᱮ ᱠᱟᱛᱷᱟᱭ ᱨᱟᱠᱟᱵ ᱮᱫᱟ? ᱟᱨ ᱱᱚᱣᱟ ᱡᱷᱟᱨᱠᱷᱚᱸᱰ ᱢᱩᱠᱛᱤ ᱢᱳᱨᱪᱟ ᱡᱚᱞ ᱡᱚᱝᱜᱚᱞ ᱡᱟᱢᱤᱱ ᱠᱤ ᱞᱟᱲᱟᱭ ᱞᱟᱲᱱᱮ ᱣᱟᱞᱟ ᱯᱟᱨᱴᱤ, ᱢᱤᱫ ᱠᱟᱛᱷᱟ ᱦᱚᱸ ᱵᱟᱭ ᱨᱚᱲ ᱟᱠᱟᱫᱟ᱾ ᱟᱫᱚ ᱛᱮᱦᱮᱧ ᱱᱚᱰᱮ ᱟᱞᱩᱵᱮᱲᱟ ᱨᱮ, ᱯᱟᱸᱪᱣᱟᱲᱟ ᱨᱮ ᱟᱨ ᱫᱚᱨᱠᱷᱟᱥᱛ ᱯᱮ ᱟᱹᱜᱩ ᱟᱠᱟᱫ, ᱠᱚᱢᱯᱮᱱᱥᱮᱥᱚᱱ ᱵᱟᱠᱚ ᱧᱟᱢ ᱟᱠᱟᱫ, ᱜᱨᱟᱢ ᱥᱟᱵᱷᱟ ᱵᱟᱝ ᱦᱩᱭᱩᱜ ᱠᱟᱱᱟ᱾ ᱟᱨ ᱜᱨᱟᱢ ᱥᱟᱵᱷᱟ ᱵᱟᱝ ᱦᱩᱭᱩᱜ ᱠᱟᱱ ᱠᱷᱟᱱ ᱚᱠᱟ ᱟᱵᱚ ᱵᱚᱱ ᱜᱨᱟᱢ ᱥᱟᱵᱷᱟ ᱫᱚ ᱚᱱᱟ ᱨᱮ ᱢᱚᱦᱚᱛ ᱵᱟᱝ ᱛᱟᱦᱮᱱ ᱠᱟᱱᱟ᱾ ᱪᱮᱫᱟᱜ ᱡᱮ ᱯᱤᱯᱮᱥᱟ ᱮᱠᱴ ᱵᱟᱝ ᱞᱟᱹᱜᱩ ᱟᱠᱟᱱᱟ ᱡᱷᱟᱲᱠᱷᱚᱸᱰ ᱟᱨ ᱪᱷᱚᱛᱤᱥᱜᱚᱲ᱾ 15 ᱫᱤᱱ ᱟᱜᱮ ᱯᱤᱪᱷᱮ ᱨᱟᱡᱽ ᱵᱮᱱᱟᱣ ᱮᱱᱟ᱾ ᱪᱷᱚᱛᱤᱥᱜᱚᱲ ᱨᱮ ᱯᱮᱥᱟ ᱮᱠᱴ ᱞᱟᱹᱜᱩᱭᱮᱱᱟ, ᱯᱮᱥᱟ ᱮᱠᱴ ᱞᱟᱹᱜᱩᱭᱮᱱᱟ᱾ ᱛᱮᱦᱮᱧ ᱱᱚᱰᱮ ᱯᱮᱥᱟ ᱮᱠᱴ ᱵᱟᱭ ᱞᱟᱹᱜᱩᱭᱮᱫᱟ᱾ ᱡᱟᱵᱠᱤ ᱠᱮᱱᱫᱨᱚ ᱥᱚᱨᱠᱟᱨ 1996 ᱨᱮ ᱠᱮᱱᱫᱨᱚ ᱥᱚᱨᱠᱟᱨ ᱮᱢ ᱟᱠᱟᱫ ᱵᱚᱱᱟ ᱯᱤᱯᱮᱥᱟ ᱮᱠᱴ᱾ ᱵᱤᱦᱟᱨ ᱚᱠᱛᱮ ᱨᱮ ᱱᱚᱣᱟ ᱨᱮᱭᱟᱜ ᱥᱚᱝᱠᱚᱞᱯ ᱠᱚ ᱡᱟᱹᱨᱤ ᱠᱟᱫᱟ, ᱚᱱᱟ ᱯᱮᱯᱟᱨ ᱦᱚᱸᱧ ᱩᱰᱩᱠ ᱟᱠᱟᱫᱟ᱾ ᱛᱮᱦᱮᱧ ᱦᱮᱢᱚᱱᱛ ᱥᱚᱨᱮᱱ ᱪᱮᱫ ᱟᱸᱴ ᱟᱹᱭᱠᱟᱹᱣ ᱮᱫᱟ? ᱚᱱᱟ ᱥᱚᱝᱠᱚᱞᱯ ᱡᱟᱹᱨᱤ ᱢᱮ, और यहाँ पेसा एक्ट लागू करो, पीपेसा एक्ट। ᱛᱮᱦᱮᱧ ᱟᱵᱚᱨᱮᱱ ᱢᱟᱹᱡᱷᱤ ᱦᱟᱲᱟᱢ ᱠᱚ, ᱟᱵᱚᱨᱮᱱ ᱜᱚᱰᱮᱛ ᱠᱚ, ᱱᱟᱭᱠᱮ ᱠᱚ, ᱟᱵᱚᱣᱟᱜ ᱜᱨᱟᱢ ᱥᱚᱵᱷᱟ ᱨᱮᱭᱟᱜ ᱢᱚᱦᱚᱛ ᱵᱟᱝ ᱛᱟᱦᱮᱱ ᱠᱟᱱᱟ᱾ ᱟᱨ ᱡᱩᱫᱤ ᱯᱤᱯᱮᱥᱟ ᱮᱠᱴ ᱞᱟᱹᱜᱩ ᱞᱮᱱᱠᱷᱟᱱ ᱟᱵᱚᱣᱟᱜ ᱟᱛᱳ ᱨᱮ ᱟᱵᱚᱣᱟᱜ ᱨᱟᱡᱽ᱾ ᱟᱵᱚ ᱴᱷᱮᱱ ᱯᱚᱭᱥᱟ ᱢᱮᱱᱟᱜᱼᱟ, ᱠᱚᱭᱞᱟ ᱨᱮ ᱯᱚᱭᱥᱟ ᱢᱮᱱᱟᱜᱼᱟ, ᱛᱟᱢᱵᱟ ᱨᱮ, ᱟᱵᱨᱟᱠ ᱨᱮ, ᱤᱭᱩᱨᱮᱱᱤᱭᱟᱢ ᱨᱮ, ᱯᱚᱭᱥᱟ ᱦᱤ ᱯᱚᱭᱥᱟ ᱦᱮ᱾ ᱢᱮᱱᱠᱷᱟᱱ ᱛᱮᱦᱮᱧ ᱚᱠᱟ ᱛᱮᱵᱚᱱ ᱪᱟᱞᱟᱜᱼᱟ? ᱪᱮᱠᱟ ᱛᱮᱦᱮᱧ ᱱᱚᱰᱮ ᱟᱞᱮ ᱴᱷᱮᱡ ᱦᱟᱣᱟᱭ ᱟᱰᱰᱟ ᱠᱚ ᱵᱮᱱᱟᱣᱮᱫ ᱛᱟᱦᱮᱸᱱ, ᱱᱤᱛ ᱦᱚᱸ ᱚᱱᱟ ᱯᱮᱱᱰᱤᱝ ᱢᱮᱱᱟᱜᱼᱟ᱾ ᱫᱩᱱᱤᱭᱟ ᱵᱷᱟᱹᱨᱤ ᱚᱸᱰᱮᱱ ᱠᱚ ᱦᱚᱲ ᱞᱮ ᱵᱤᱨᱳᱫᱷ ᱠᱮᱫᱟ᱾ ᱥᱟᱦᱮᱵᱽᱜᱚᱸᱡᱽ ᱨᱮ ᱦᱟᱡᱟᱨᱚ ᱦᱟᱡᱟᱨ ᱦᱚᱲ ᱠᱚ ᱡᱟᱨᱣᱟᱭᱮᱱᱟ᱾ ᱟᱨ ᱰᱤᱥᱤ ᱠᱩᱞᱤ ᱠᱮᱫᱮᱭᱟ ᱡᱮ ᱱᱚᱰᱮ 17ᱴᱤ ᱟᱹᱛᱩ ᱨᱮᱭᱟᱜ ᱧᱩᱛᱩᱢ ᱟᱢ ᱪᱤᱠᱟᱛᱮᱢ ᱠᱩᱞ ᱠᱮᱫᱟ ᱵᱤᱱᱟᱹ ᱜᱨᱟᱢ ᱥᱚᱵᱷᱟ ᱛᱮ? ᱵᱤᱫᱷᱟᱱ ᱥᱚᱵᱷᱟ ᱨᱮ ᱱᱚᱣᱟ ᱠᱟᱛᱷᱟᱭ ᱨᱟᱠᱟᱵ ᱠᱮᱫᱟ᱾ ᱢᱤᱫᱴᱮᱡ ᱢᱚᱱᱛᱨᱤ ᱦᱚᱸ ᱡᱚᱵᱟᱵ ᱵᱟᱠᱚ ᱮᱢ ᱫᱟᱲᱮᱭᱟᱫᱟ᱾ ᱢᱮᱱ ᱫᱟᱠᱚ, "विभाग से हम लोग नियमावली बना रहे हैं।" अरे चूतिया, नियमावली क्या बनाओगे? केंद्र सरकार के द्वारा दिया गया पीपेसा एक्ट, जिसमें 23 उपबंध है, 23 उपबंध ᱢᱮᱱᱟᱜᱼᱟ, हूबहू हमको वही चाहिए। लागू करो, सरकार बने। ᱵᱚᱦᱩᱛ ᱢᱩᱥᱠᱤᱞ ᱜᱮᱭᱟ᱾ ᱟᱫᱚ ᱛᱮᱦᱮᱧ ᱯᱤᱯᱮᱥᱟ ᱮᱠᱴ ᱵᱟᱝ ᱞᱟᱹᱜᱩ ᱠᱟᱱᱛᱮ ᱱᱚᱰᱮ ᱟᱵᱚᱣᱟᱜ ᱜᱨᱟᱢ ᱥᱚᱵᱷᱟ ᱨᱮᱭᱟᱜ ᱠᱳᱭ ᱢᱚᱦᱚᱛ ᱜᱮ ᱵᱟᱝ ᱛᱟᱦᱮᱱ ᱠᱟᱱᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ ᱡᱮ ᱥᱚᱨᱠᱟᱨ ᱵᱤᱨᱳᱫᱷ ᱨᱮᱫᱚ ᱵᱟᱹᱧ ᱨᱚᱲ ᱮᱫᱟ, ᱟᱨ ᱯᱟᱨᱴᱤ ᱵᱤᱨᱳᱫᱷ ᱦᱚᱸ ᱵᱟᱹᱧ ᱨᱚᱲ ᱮᱫᱟ᱾ ᱛᱮᱦᱮᱧ ᱱᱚᱣᱟ ᱡᱤᱱᱤᱥ ᱟᱢ ᱚᱠᱟᱢ ᱨᱚᱲ ᱠᱟᱫᱟ, ᱛᱮᱦᱮᱧ ᱚᱱᱟ ᱡᱤᱱᱤᱥ ᱞᱟᱹᱜᱩ ᱦᱩᱭᱩᱜ ᱛᱟᱢᱟ᱾ ᱚᱱᱟ ᱡᱤᱱᱤᱥ ᱛᱮᱦᱮᱧ ᱞᱟᱹᱜᱩ ᱦᱩᱭᱩᱜ ᱛᱟᱢᱟ᱾ ᱪᱮᱫᱟᱜ ᱡᱮ ᱨᱟᱡᱽ ᱫᱚ ᱱᱚᱣᱟ ᱞᱟᱹᱜᱤᱫ ᱜᱮ ᱵᱷᱮᱜᱟᱨ ᱠᱟᱱᱟ᱾ ᱨᱟᱡᱽ ᱫᱚ ᱱᱚᱣᱟ ᱞᱟᱹᱜᱤᱫ ᱜᱮ ᱵᱷᱮᱜᱟᱨ ᱠᱟᱱᱟ ᱡᱮ ᱱᱚᱰᱮᱱ ᱠᱚ ᱦᱚᱲᱟᱜ ᱡᱩᱢᱤ ᱡᱟᱭᱜᱟ ᱵᱟᱧᱪᱟᱣ ᱛᱟᱦᱮᱱ᱾ ᱛᱮᱦᱮᱧ ᱫᱩᱱᱤᱭᱟᱹ ᱵᱷᱟᱹᱨᱤ ᱨᱮᱱ ᱦᱚᱲ ᱠᱚ ᱦᱤᱡᱩᱜ ᱠᱟᱱᱟ, ᱟᱨ ᱪᱷᱟᱯᱨᱟ ᱵᱟᱹᱞᱤᱭᱟ ᱠᱷᱚᱱ ᱠᱚ ᱦᱤᱡᱩᱜ ᱠᱟᱱᱟ, ᱟᱨ ᱱᱚᱰᱮ ᱡᱩᱢᱤ ᱡᱟᱭᱜᱟ ᱠᱚ ᱦᱟᱛᱟᱣ ᱮᱫᱟ, ᱵᱷᱳᱴᱟᱨ ᱞᱤᱥᱴ ᱨᱮ ᱧᱩᱛᱩᱢ ᱨᱟᱠᱟᱵ ᱠᱟᱱ ᱛᱟᱠᱚᱣᱟ, ᱫᱷᱟᱲᱟᱞᱮ ᱛᱮ ᱡᱟᱭᱜᱟ ᱠᱚ ᱦᱟᱛᱟᱣᱮᱫ ᱠᱟᱱᱟ, ᱠᱳᱢᱯᱟᱱᱤ ᱣᱟᱞᱮ ᱠᱚ ᱦᱟᱛᱟᱣᱮᱫ ᱠᱟᱱᱟ᱾ ᱡᱟᱭᱜᱟ ᱵᱟᱝ ᱵᱟᱧᱪᱟᱜ ᱠᱷᱟᱡ ᱫᱚ ᱵᱟᱵᱚᱱ ᱵᱟᱧᱪᱟᱜᱼᱟ᱾ ᱟᱫᱚ ᱱᱚᱣᱟ ᱮᱞᱟᱠᱟ ᱨᱮᱦᱚᱸ ᱠᱚᱭᱞᱟ ᱠᱳᱢᱯᱟᱱᱤ ᱛᱮᱦᱮᱧ ᱛᱤᱱᱟᱹᱜ ᱯᱮ ᱦᱮᱡ ᱟᱠᱟᱱᱟ ᱱᱚᱣᱟ ᱮᱞᱟᱠᱟ ᱨᱮᱱ ᱦᱚᱲ, ᱟᱵᱚ ᱵᱟᱵᱚᱱ ᱵᱟᱲᱟᱭᱟ᱾ ᱟᱵᱚᱣᱟᱜ ᱦᱟᱥᱟ ᱞᱟᱛᱟᱨ ᱨᱮ, ᱟᱵᱚᱣᱟᱜ ᱨᱟᱪᱟ ᱞᱟᱛᱟᱨ ᱨᱮ ᱪᱮᱫ ᱢᱮᱱᱟᱜᱼᱟ, ᱵᱟᱵᱚᱱ ᱵᱟᱲᱟᱭ ᱠᱟᱱᱟ᱾ ᱢᱮᱱᱠᱷᱟᱱ ᱥᱮᱴᱮᱞᱟᱭᱤᱴ ᱛᱮ ᱠᱚ ᱧᱮᱞ ᱟᱠᱟᱫᱟ ᱚᱠᱟᱨᱮ ᱟᱵᱨᱟᱠ ᱢᱮᱱᱟᱜᱼᱟ, ᱚᱠᱟᱨᱮ ᱛᱟᱢᱵᱟ ᱢᱮᱱᱟᱜᱼᱟ, ᱚᱠᱟᱨᱮ ᱤᱭᱩᱨᱮᱱᱤᱭᱟᱢ ᱢᱮᱱᱟᱜᱼᱟ, ᱚᱠᱟᱨᱮ ᱠᱚᱭᱞᱟ ᱢᱮᱱᱟᱜᱼᱟ᱾ ᱡᱩᱫᱤ ᱱᱚᱝᱠᱟ ᱜᱮ ᱨᱟᱯᱛᱟᱨ ᱪᱟᱞᱟᱣ ᱞᱮᱱᱠᱷᱟᱱ ᱵᱤᱥᱛᱷᱟᱯᱤᱛ ᱪᱟᱵᱟᱜᱼᱟ᱾ ᱵᱤᱥᱛᱷᱟᱯᱚᱱ ᱟᱭᱳᱜᱽ ᱱᱤᱛ ᱦᱟᱹᱵᱤᱡ ᱵᱟᱠᱚ ᱵᱮᱱᱟᱣ ᱞᱮᱫᱟ᱾ ᱵᱤᱥᱛᱷᱟᱯᱚᱱ ᱟᱭᱳᱜᱽ ᱵᱮᱱᱟᱣ ᱞᱮᱠᱷᱟᱱ ᱛᱮᱦᱮᱧ ᱟᱵᱚ ᱵᱚᱱ ᱛᱟᱦᱮᱸ ᱠᱚᱜᱼᱟ᱾ ᱛᱮᱦᱮᱧ ᱚᱱᱟ ᱦᱚᱸ ᱵᱟᱝ ᱵᱮᱱᱟᱣ ᱠᱟᱱᱟ᱾ ᱛᱮᱦᱮᱧ ᱟᱹᱫᱤᱵᱟᱹᱥᱤ ᱥᱟᱱᱛᱟᱲᱤ ᱵᱷᱟᱥᱟ ᱛᱮ ᱠᱟᱹᱴᱤᱡ ᱠᱷᱚᱱ ᱜᱤᱫᱽᱨᱟᱹᱣᱟᱜ ᱯᱟᱲᱦᱟᱣ ᱵᱟᱝ ᱦᱩᱭᱩᱜ ᱠᱟᱱᱟ᱾ ᱟᱨ ᱱᱚᱛᱮ ᱫᱚᱢ ᱢᱮᱱᱫᱟ, ᱠᱟᱦᱟᱸ ᱥᱮ ᱦᱳᱜᱟ? ᱟᱨᱮ, ᱟᱢ ᱠᱟᱹᱴᱤᱡ ᱠᱷᱚᱱ ᱥᱟᱱᱛᱟᱲᱤ ᱵᱷᱟᱥᱟ ᱨᱮ ᱯᱟᱲᱦᱟᱣ ᱦᱩᱭᱩᱜ ᱞᱮᱠ ᱠᱟᱱᱟ, ᱛᱚᱵᱮ ᱟᱵᱚᱨᱮᱱ ᱜᱤᱫᱽᱨᱟᱹ ᱪᱮᱛᱟᱱ ᱦᱟᱹᱵᱤᱡ ᱠᱚ ᱯᱟᱲᱦᱟᱣ ᱫᱟᱲᱮᱭᱟᱜᱼᱟ᱾ ᱱᱚᱣᱟ ᱞᱟᱹᱜᱤᱫ ᱜᱮ ᱨᱟᱡᱽ ᱵᱷᱮᱜᱟᱨ ᱠᱟᱱᱟ᱾ ᱛᱮᱦᱮᱧ ᱠᱚᱞᱮᱡᱽ ᱨᱮ ᱛᱤᱱᱟᱹᱜ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ? ᱫᱩᱢᱠᱟ ᱨᱮᱞᱮ ᱨᱮᱞᱤ ᱠᱮᱫᱟ, ᱦᱳᱥᱴᱮᱞ ᱠᱷᱟᱹᱞᱤᱭᱮᱱᱟ, ᱟᱨ ᱰᱤᱥᱤ ᱚᱞ ᱠᱟᱛᱮ ᱞᱮ ᱮᱢᱟᱣᱟᱫᱮᱭᱟ ᱡᱮ ᱱᱚᱰᱮ ᱠᱩᱲᱤ ᱜᱤᱫᱽᱨᱟᱹ ᱦᱳᱥᱴᱮᱞ ᱨᱮ ᱫᱟᱠᱟᱭ ᱠᱚ ᱦᱩᱭᱩᱜ ᱪᱟᱦᱮ ᱠᱚ, ᱠᱚᱲᱟ ᱜᱤᱫᱽᱨᱟᱹ ᱦᱳᱥᱴᱮᱞ ᱨᱮ ᱫᱟᱠᱟᱭ ᱠᱚ, ᱪᱮᱫᱟᱜ ᱵᱟᱠᱚ ᱵᱟᱦᱟᱞᱮᱫ ᱠᱚᱣᱟ? ᱠᱩᱲᱤ ᱜᱤᱫᱽᱨᱟᱹ ᱦᱳᱥᱴᱮᱞ ᱨᱮ ᱱᱟᱭᱤᱴ ᱜᱟᱨᱰ ᱵᱟᱹᱱᱩᱜ ᱠᱚᱣᱟ, ᱟᱨ ᱵᱚᱛᱚᱨ ᱥᱟᱛᱟᱞᱟ ᱠᱚ ᱛᱟᱦᱮᱱ ᱠᱟᱱᱟ᱾ ᱦᱮᱢᱚᱱᱛ ᱥᱚᱨᱠᱟᱨ ᱴᱷᱮᱱ ᱨᱚᱲ ᱛᱷᱟᱠᱟ, ᱱᱤᱭᱟᱹ ᱠᱟᱹᱴᱤᱡ ᱠᱟᱹᱴᱤᱡ ᱡᱤᱱᱤᱥ᱾ ᱚᱱᱟ ᱤᱭᱟᱹᱛᱮ ᱢᱮᱱ ᱠᱮᱫᱟ, ᱡᱷᱟᱲᱠᱷᱚᱸᱰ ᱵᱟᱪᱟᱣ ᱢᱳᱨᱪᱟ ᱵᱟᱱᱟᱱᱟ ᱪᱟᱦᱤᱭᱮ᱾ ᱡᱮᱢᱚᱱ ᱥᱚᱨᱠᱟᱨ ᱠᱚ ᱟᱭᱱᱟ ᱫᱤᱠᱷᱟ ᱥᱟᱠᱮ, ᱥᱚᱨᱠᱟᱨ ᱠᱚ ᱦᱟᱢ ᱵᱟᱛᱟ ᱥᱟᱠᱮ ᱠᱤ ᱟᱯᱠᱤ ᱥᱚᱨᱠᱟᱨ ᱢᱮ ᱠᱭᱟ ᱦᱳ ᱨᱟᱦᱟ ᱦᱟᱭ᱾ ᱛᱮᱦᱮᱧ ᱵᱤᱫᱷᱟᱱ ᱥᱚᱵᱷᱟ ᱨᱮ ᱱᱚᱣᱟ ᱠᱚ ᱠᱟᱛᱷᱟ ᱢᱤᱫᱴᱮᱡ MLA ᱦᱚᱸ ᱵᱟᱝ ᱠᱚ ᱜᱚᱲᱚᱜ ᱠᱟᱱᱟ, ᱢᱤᱫᱴᱮᱡ MLA ᱦᱚᱸ ᱨᱚᱲ ᱞᱟᱹᱜᱤᱫ ᱵᱟᱠᱚ ᱜᱚᱲᱚᱜ ᱠᱟᱱᱟ᱾ ᱩᱱᱠᱩ ᱵᱚᱛᱚᱨ ᱢᱮᱱᱟᱜ ᱛᱟᱠᱚᱣᱟ, ᱡᱩᱫᱤᱧ ᱨᱚᱲ ᱠᱷᱟᱱ ᱱᱚᱣᱟ ᱠᱟᱛᱷᱟ, ᱦᱮᱢᱚᱱᱛ ᱥᱚᱨᱮᱱ ᱴᱤᱠᱤᱴ ᱠᱟᱴᱮᱜᱟ, ᱴᱤᱠᱤᱴ ᱠᱟᱴᱟᱣ ᱛᱤᱧᱟ᱾ ᱤᱧ ᱢᱮᱱ ᱠᱮᱫᱟ, ᱟᱹᱰᱤ ᱰᱷᱮᱨ ᱠᱚ ᱢᱮᱛᱟᱹᱧ ᱠᱟᱱᱟ, ᱮᱭᱥᱟ ᱵᱚᱞᱛᱮ ᱦᱮᱸ ᱯᱟᱨᱴᱤ ᱥᱮ ᱱᱤᱠᱟᱞ ᱫᱮᱜᱟ᱾ ᱤᱧ ᱢᱮᱛᱟ ᱠᱚ ᱠᱟᱱᱟ, ᱯᱟᱨᱴᱤ ᱥᱮ ᱱᱤᱠᱟᱞ ᱥᱟᱠᱛᱟ ᱦᱮ, ᱢᱟᱴᱤ ᱥᱮ ᱱᱟᱦᱤ ᱱᱤᱠᱟᱞ ᱥᱟᱠᱛᱟ ᱦᱮ᱾ ᱟᱫᱚ ᱛᱮᱦᱮᱧ ᱡᱩᱢᱤ ᱡᱟᱭᱜᱟ ᱵᱟᱝ ᱵᱟᱧᱪᱟᱜ ᱛᱟᱵᱚᱱᱟ, ᱟᱯᱱᱟᱨᱟᱜ ᱥᱚᱨᱠᱟᱨ, ᱟᱨ ᱟᱯᱱᱟᱨ ᱥᱚᱨᱠᱟᱨ ᱦᱮ ᱦᱟᱢ ᱱᱟᱦᱤ ᱵᱚᱞᱮᱝᱜᱮ᱾ ᱟᱵᱚᱣᱟᱜ ᱥᱚᱨᱠᱟᱨ ᱜᱮ ᱡᱩᱫᱤ ᱵᱟᱹᱧ ᱨᱚᱲ ᱠᱷᱟᱱ, ᱚᱠᱚᱭᱟᱜ ᱥᱚᱨᱠᱟᱨᱤᱧ ᱨᱚᱲᱟ? ᱟᱨ ᱢᱤᱫᱴᱮᱡ ᱠᱟᱛᱷᱟᱧ ᱞᱟᱹᱭ ᱯᱮᱭᱟ, ᱵᱷᱚᱜᱽᱱᱟᱰᱤ ᱨᱮᱦᱚᱸᱧ ᱞᱟᱹᱭᱟᱫ ᱠᱚ ᱛᱟᱦᱮᱸᱱᱟ, ᱟᱞᱮ ᱵᱳᱨᱤᱭᱟ ᱵᱤᱫᱷᱟᱱ ᱥᱚᱵᱷᱟ ᱨᱮ ᱵᱳᱣᱟᱨᱤᱜᱚᱸᱡᱽ ᱯᱨᱚᱠᱷᱚᱸᱰ ᱨᱮ ᱠᱚᱭᱞᱟ ᱠᱷᱟᱫᱟᱱ ᱪᱟᱞᱟᱜ ᱠᱟᱱᱟ᱾ ᱟᱭᱢᱟ ᱩᱛᱟᱹᱨ ᱦᱚᱲ ᱠᱚ ᱵᱤᱥᱛᱷᱟᱯᱤᱛ ᱟᱠᱟᱱᱟ᱾ ᱟᱨ ᱚᱱᱟ ᱠᱚᱭᱞᱟ ᱨᱮᱭᱟᱜ ᱯᱚᱭᱥᱟ ᱛᱮ 300 ᱵᱮᱰ ᱨᱮᱭᱟᱜ ᱦᱚᱥᱯᱤᱴᱟᱞ, 300 ᱵᱮᱰ ᱨᱮᱭᱟᱜ ᱦᱚᱥᱯᱤᱴᱟᱞ᱾ ᱨᱚᱲ ᱛᱷᱟᱠᱟᱣ ᱱᱟ ᱦᱮᱢᱚᱱᱛ ᱥᱚᱨᱮᱱ, ᱢᱮᱛᱟᱭ ᱠᱟᱹᱱᱟᱹᱧ, 300 ᱵᱮᱰ ᱨᱮᱭᱟᱜ ᱦᱚᱥᱯᱤᱴᱟᱞ ᱵᱳᱣᱟᱨᱤᱡᱳᱨ ᱯᱨᱚᱠᱷᱚᱸᱰ ᱨᱮ ᱵᱮᱱᱟᱣ ᱡᱟᱹᱨᱩᱲ ᱠᱟᱱᱟ, ᱵᱳᱨᱤᱭᱳ ᱨᱮ ᱵᱮᱱᱟᱣ ᱡᱟᱹᱨᱩᱲᱟ, ᱟᱨ ᱵᱟᱝᱠᱷᱟᱱ ᱵᱟᱨᱦᱮᱴ ᱨᱮ ᱵᱮᱱᱟᱣ ᱢᱮ᱾ ᱢᱮᱱ ᱠᱮᱫᱟ, ᱴᱷᱤᱠ ᱜᱮᱭᱟ, ᱡᱟᱭᱜᱟ ᱥᱮᱸᱫᱽᱨᱟᱭ ᱢᱮ᱾ ᱡᱟᱭᱜᱟᱧ ᱥᱮᱸᱫᱽᱨᱟ ᱠᱮᱫᱟ, ᱯᱮ ᱴᱷᱮᱡ ᱞᱮ ᱧᱮᱞ ᱠᱮᱫᱟ, ᱯᱩᱨᱟᱹ ᱟᱹᱛᱩ ᱦᱚᱲ ᱫᱟᱬᱟ ᱠᱟᱛᱮ ᱞᱮ ᱧᱮᱞ ᱠᱮᱫᱟ᱾ ᱤᱱᱟᱹ ᱵᱟᱫ ᱤᱧ ᱡᱟᱭᱜᱟᱧ ᱧᱟᱢ ᱠᱮᱫᱟ᱾ ᱢᱮᱱ ᱠᱮᱫᱟ, ᱵᱤᱡᱚᱭ ᱦᱟᱸᱥᱫᱟ ᱴᱷᱮᱡ, MP ᱴᱷᱮᱡ ᱜᱟᱞᱢᱟᱨᱟᱣ ᱢᱮ᱾ ᱵᱤᱡᱚᱭ ᱦᱟᱸᱥᱫᱟ ᱴᱷᱮᱡ ᱜᱟᱞᱢᱟᱨᱟᱣ ᱠᱮᱫᱟ᱾ ᱟᱨ ᱤᱱᱟᱹ ᱵᱤᱪ ᱨᱮ ᱤᱧ ᱫᱚᱧ ᱱᱟᱥᱤᱵ ᱮᱱᱟ ᱡᱮ ᱦᱚᱥᱯᱤᱴᱟᱞ ᱵᱮᱱᱟᱜᱼᱟ 300 ᱵᱮᱰ ᱨᱮᱭᱟᱜ, ᱱᱚᱰᱮᱱ ᱠᱚ ᱨᱮᱸᱜᱮᱡ ᱱᱟᱪᱟᱨ ᱦᱚᱲᱟᱜ ᱤᱞᱟᱡᱽ ᱦᱩᱭᱩᱜᱼᱟ᱾ ᱢᱮᱱᱠᱷᱟᱱ ᱨᱟᱸᱪᱤ ᱨᱮ ᱠᱮᱱᱫᱨᱚ ᱠᱷᱚᱱ ᱦᱮᱡ ᱮᱱᱟ ᱠᱚᱭᱞᱟ ᱢᱚᱱᱛᱨᱤ, ᱟᱨ ᱠᱚ MOU ᱠᱮᱫᱟ, ᱢᱟᱦᱜᱟᱣᱟ ᱠᱚ ᱤᱫᱤ ᱠᱮᱫᱟ᱾ ᱢᱟᱦᱜᱟᱣᱟ᱾ ᱛᱮᱦᱮᱧ ᱱᱤᱭᱟᱹ ᱠᱚ ᱮᱞᱟᱠᱟ ᱨᱮ ᱦᱩᱭ ᱞᱮᱱᱠᱷᱟᱱ ᱱᱚᱰᱮᱱ ᱠᱚ ᱦᱚᱲᱟᱜ ᱤᱞᱟᱡᱽ ᱦᱩᱭ ᱠᱚᱜᱼᱟ᱾ ᱢᱮᱱᱠᱷᱟᱱ ᱢᱟᱦᱜᱟᱣᱟ ᱠᱚ ᱤᱫᱤ ᱠᱮᱫᱟ, ᱡᱚᱵᱠᱤ ᱚᱸᱰᱮ ᱠᱚᱝᱜᱨᱮᱥ ᱨᱮᱱ MLA ᱠᱟᱱᱟ᱾ ᱟᱨ ᱥᱤᱰᱩᱞ ᱮᱨᱤᱭᱟ ᱦᱚᱸ ᱵᱟᱝ ᱠᱟᱱᱟ, 5 ᱚᱱᱩᱥᱩᱪᱤᱛ ᱦᱚᱸ ᱵᱟᱝ ᱠᱟᱱᱟ᱾ ᱛᱮᱦᱮᱧ ᱵᱤᱡᱚᱭ ᱦᱟᱸᱥᱫᱟ ᱦᱤᱡᱩᱜ ᱠᱷᱟᱡ ᱠᱩᱞᱤᱭᱮ ᱯᱮ ᱱᱟᱦᱟᱜ ᱡᱮ ᱚᱱᱟ ᱦᱚᱥᱯᱤᱴᱟᱞ ᱚᱠᱟ ᱨᱮᱵᱮᱱ ᱟᱹᱠᱷᱨᱤᱧ ᱠᱟᱫᱟ? ᱚᱠᱟ ᱨᱮᱱ ᱦᱚᱲᱟᱜ ᱡᱟᱭᱜᱟ ᱪᱟᱞᱟᱣ ᱮᱱᱟ? ᱚᱠᱟ ᱨᱮᱱ ᱦᱚᱲ ᱠᱚ ᱵᱤᱥᱛᱷᱟᱯᱤᱛ ᱮᱱᱟ? ᱟᱨ ᱛᱮᱦᱮᱧ ᱱᱚᱣᱟ ᱦᱚᱥᱯᱤᱴᱟᱞ ᱪᱮᱫ ᱤᱭᱟᱹᱛᱮ ᱵᱷᱟᱜᱟᱣ ᱵᱮᱱ ᱤᱫᱤ ᱠᱮᱫᱟ? ᱚᱱᱟ ᱞᱟᱹᱜᱤᱫ ᱛᱮ ᱱᱤᱛᱚᱜ ᱦᱟᱭ ᱠᱳᱨᱴ ᱨᱮ PIL ᱟᱠᱟᱫᱟ᱾ ᱟᱨ ᱫᱤᱥᱚᱢ ᱦᱚᱲ ᱢᱮᱛᱟ ᱠᱚᱣᱟ, ᱪᱟᱸᱫᱟ ᱵᱟᱹᱧ ᱠᱚᱭ ᱯᱮᱭᱟ᱾ लॉबिन हेम्ब्रम सक्षम है, केस लड़ाया, फिर भी वहां नहीं बनने देंगे। ᱟᱨ ᱛᱚ ᱟᱨ ᱱᱚᱣᱟ ᱮᱞᱟᱠᱟ ᱨᱮ ᱛᱮᱦᱮᱧ ᱱᱚᱰᱮ ᱦᱚᱸᱧ ᱟᱸᱡᱚᱢ ᱫᱟ, ᱟᱫᱚᱢ ᱦᱚᱲ ᱠᱚ ᱠᱩᱥᱤᱭᱟᱜᱼᱟ, ᱟᱫᱚᱢ ᱦᱚᱲ ᱫᱚ ᱵᱤᱨᱳᱫᱷ ᱨᱮ ᱢᱮᱱᱟᱜ ᱯᱮᱭᱟ᱾ ᱚᱱᱠᱟ ᱫᱚ ᱵᱟᱝ᱾ ᱟᱨ ᱡᱩᱫᱤ ᱯᱮ ᱠᱩᱥᱤ ᱠᱷᱟᱡ ᱮᱢᱚᱜ ᱠᱟᱱᱟ ᱠᱷᱟᱡ ᱯᱮ, ᱯᱟᱹᱦᱤᱞ ᱜᱟᱞᱢᱟᱨᱟᱣ ᱯᱮ, ᱟᱨ ᱵᱟᱠᱷᱟᱡ ᱜᱚᱴᱟᱭ ᱯᱮ, ᱵᱟᱝ ᱠᱷᱟᱡ ᱵᱟᱝ, नहीं देंगे शेड्यूल एरिया में जमीन। ᱛᱮᱦᱮᱧ ᱟᱞᱮ ᱴᱷᱮᱡ ᱦᱚᱸ ᱛᱟᱞ ᱡᱷᱟᱹᱨᱤ ᱢᱩᱪᱟᱹᱫ ᱠᱟᱱᱟ, ᱱᱤᱛᱚᱜ ᱚᱱᱟ ᱚᱲᱟᱜ ᱠᱚ ᱢᱮᱱ ᱠᱷᱟᱱ ᱱᱤᱛᱚᱜ ᱡᱟᱭᱜᱟ ᱵᱟᱵᱚᱱ ᱮᱢᱟ᱾ ᱱᱚᱣᱟ ᱦᱚᱥᱯᱤᱴᱟᱞ ᱪᱟᱞᱟᱣ ᱮᱱᱟ᱾ ᱟᱫᱚ ᱛᱮᱦᱮᱧ ᱱᱚᱣᱟ ᱮᱞᱟᱠᱟ ᱨᱮᱦᱚᱸ ᱠᱚᱭᱞᱟ ᱠᱷᱟᱫᱟᱱ ᱚᱠᱟ ᱠᱚᱨᱮ ᱠᱚ ᱮᱦᱚᱵᱮᱫ ᱞᱟᱹᱜᱤᱫ᱾ ᱟᱫᱚ ᱛᱮᱦᱮᱧ ᱟᱯᱮ ᱦᱚᱲ ᱠᱚ ᱢᱮᱱᱟ ᱱᱚᱠᱨᱤ ᱧᱟᱢᱟ, ᱥᱟᱹᱦᱤ ᱠᱟᱛᱷᱟ ᱠᱟᱱ ᱜᱮᱭᱟ᱾ ᱤᱧᱟᱹᱜ ᱞᱟᱞᱵᱟᱹᱴᱤᱭᱟᱹ ᱨᱮ ᱛᱤᱱᱟᱹᱜ ᱢᱟᱱᱟ ᱠᱟᱛᱮ ᱥᱚᱯᱛᱟᱦᱚ ᱨᱮ ᱢᱤᱴᱤᱝ, ᱡᱚᱛᱚ ᱦᱚᱲ ᱠᱚ ᱢᱮᱱᱮᱫ ᱛᱟᱦᱮᱸᱜᱼᱟ, "ᱵᱟᱵᱚᱱ ᱟᱲᱟᱜᱟ, ᱵᱟᱵᱚᱱ ᱟᱲᱟᱜᱟ᱾" ᱢᱤᱫᱴᱮᱡ ᱯᱷੌᱡᱤ ᱦᱚᱲ ᱛᱟᱦᱮᱸ ᱠᱟᱱᱟ, ᱪᱟᱨᱞᱤᱥ ᱠᱤᱥᱠᱩ, ᱢᱤᱴᱤᱝ ᱨᱮ ᱵᱟᱭ ᱦᱤᱡᱩᱜ ᱠᱟᱱ ᱛᱟᱦᱮᱱᱟ, ᱩᱱᱤ ᱟᱲᱟᱜ ᱠᱮᱫᱟ᱾ ᱟᱨ ᱩᱱᱤ ᱟᱲᱟᱜ ᱠᱮᱫ ᱠᱷᱟᱡ, ᱚᱱᱟ ᱞᱟᱦᱟᱨᱮ ᱦᱚᱲ ᱠᱚ ᱧᱮᱞᱮᱫ ᱠᱚ ᱛᱟᱦᱮᱸᱜᱼᱟ ᱡᱮ ᱴᱨᱮᱱᱤᱝ ᱠᱟᱱᱟ ᱠᱚ, ᱞᱟᱹᱴᱩ ᱞᱟᱹᱴᱩ ᱰᱳᱡᱟᱨ, ᱰᱟᱢᱯᱟᱨ, ᱥᱟᱵᱚᱞ ᱠᱚ ᱪᱟᱞᱟᱣ ᱮᱫᱟ᱾ ᱚᱠᱚᱭ ᱵᱤᱲᱤ ᱧᱩᱭᱮᱫ ᱛᱟᱦᱮᱸᱫ ᱠᱚ ᱥᱤᱜᱨᱮᱴ ᱠᱚ ᱧᱩᱭᱮᱫᱟ, ᱚᱠᱚᱭ ᱢᱟᱛᱠᱚᱢ ᱯᱟᱹᱣᱨᱟᱹ ᱧᱩᱭᱮᱫ ᱛᱟᱦᱮᱸᱫ, ᱩᱱᱠᱩ ᱟᱨᱟᱜᱟᱜ ᱯᱟᱹᱣᱨᱟᱹ ᱠᱚ ᱧᱩᱭᱮᱫ᱾ ᱥᱟᱭᱠᱮᱞ, ᱚᱠᱚᱭ ᱥᱟᱭᱠᱮᱞ ᱢᱮᱱᱟᱜᱼᱟ, ᱢᱚᱴᱚᱨ ᱥᱟᱭᱠᱮᱞ ᱠᱚ ᱦᱟᱛᱟᱣ ᱠᱮᱫᱟ, ᱟᱨ ᱚᱠᱚᱭ ᱢᱚᱴᱚᱨ ᱥᱟᱭᱠᱮᱞ ᱢᱮᱱᱟᱜᱼᱟ, ᱩᱱᱠᱩ ᱫᱚ ᱪᱟᱨ ᱪᱟᱠᱟ ᱠᱚ ᱦᱟᱛᱟᱣ ᱠᱮᱫᱟ᱾ ᱥᱤᱭᱳᱜ ᱠᱚ ᱟᱥᱠᱮᱛ ᱮᱱᱟ ᱦᱚᱲ, ᱢᱮᱱᱠᱷᱟᱱ ᱱᱤᱛ ᱠᱚ ᱵᱩᱡᱷᱟᱹᱣ ᱮᱫᱟ, ᱱᱤᱛ ᱠᱚ ᱵᱩᱡᱷᱟᱹᱣᱮᱫ ᱠᱟᱱᱟ᱾ ᱟᱫᱚ ᱱᱚᱣᱟ ᱟᱯᱮ ᱛᱟᱞᱟᱨᱮ ᱜᱟᱯᱟᱞ ᱢᱟᱨᱟᱣ ᱯᱮ, ᱟᱜᱟᱨ ᱯᱮ ᱟᱲᱟᱜ ᱮᱫ ᱠᱟᱱ ᱠᱷᱟᱱ, ᱜᱟᱞᱢᱟᱨᱟᱣ ᱦᱩᱭᱩᱜᱼᱟ᱾ ᱚᱱᱟᱨᱮ ᱢᱮᱱᱟᱜᱼᱟ ᱪᱮᱫ ᱠᱚ ᱪᱮᱫ ᱠᱚ ᱦᱩᱭ ᱠᱟᱱᱟ᱾ ᱟᱨ ᱵᱟᱝᱠᱷᱟᱱ ᱱᱚᱰᱮ ᱦᱚᱸᱯᱮ ᱮᱢ ᱠᱟᱫᱟ ᱥᱠᱩᱞ ᱜᱤᱫᱽᱨᱟᱹ ᱠᱚ ᱞᱟᱹᱜᱤᱫ ᱜᱟᱹᱰᱤ, ᱦᱚᱥᱯᱤᱴᱟᱞ᱾ ᱱᱩᱠᱩ ᱫᱚ ᱡᱟᱭᱜᱟ ᱮᱢ ᱠᱟᱛᱮ ᱠᱚᱠᱚᱭ ᱦᱩᱭᱩᱜ ᱠᱟᱱᱟ᱾ ᱡᱮᱞᱮᱠᱟ ᱜᱮ ᱚᱱᱠᱟ ᱜᱮ ᱟᱵᱚᱣᱟᱜ ᱥᱚᱨᱠᱟᱨ ᱨᱮ, ᱥᱚᱨᱠᱟᱨ ᱵᱮᱱᱟᱣ ᱠᱟᱛᱮ ᱵᱟᱫ ᱨᱮᱦᱚᱸ ᱱᱚᱣᱟ ᱦᱟᱥᱟ ᱡᱟᱭᱜᱟ ᱵᱟᱧᱪᱟᱣ ᱞᱟᱹᱜᱤᱫ, ᱱᱚᱣᱟ ᱱᱩᱠᱨᱤ ᱦᱟᱛᱟᱣ ᱞᱟᱹᱜᱤᱫ भिखारी की तरह भीख मांगना पड़ता है। ᱚᱠᱟᱛᱮᱢ ᱪᱟᱞᱟᱜᱼᱟ? ᱟᱫᱚ ᱱᱤᱛᱚᱜ ᱥᱤᱫᱚ ᱠᱟᱹᱱᱦᱩ ᱥᱚᱨᱠᱟᱨ ᱢᱟ ᱢᱤᱫ ᱚᱲᱟᱜ ᱨᱮ, ᱢᱤᱫ ᱜᱷᱟᱨᱚᱸᱡᱽ ᱨᱮᱱ ᱦᱚᱲ ᱪᱷᱚ ᱦᱚᱲ ᱠᱚ ᱫᱟᱲᱮᱭᱮᱱᱟ᱾ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ, ᱢᱤᱫ ᱚᱲᱟᱜ ᱨᱮᱱ ᱦᱚᱲ ᱪᱷᱚ ᱦᱚᱲ ᱠᱚ ᱫᱟᱲᱮᱭᱮᱱᱟ᱾ ᱟᱨ ᱱᱤᱛ ᱦᱟᱹᱵᱤᱡ ᱥᱚᱨᱠᱟᱨ ᱤᱛᱤᱦᱟᱥ ᱨᱮ ᱱᱩᱠᱩᱣᱟᱜ ᱧᱩᱛᱩᱢ ᱵᱟᱹᱱᱩᱜᱼᱟ᱾ ᱱᱤᱛ ᱦᱟᱹᱵᱤᱡ ᱪᱮᱫ ᱦᱚᱸ ᱵᱟᱠᱚ ᱮᱢᱟᱜ ᱠᱚᱣᱟ ᱥᱚᱨᱠᱟᱨ ᱥᱮᱫ ᱠᱷᱚᱱ᱾ ᱟᱨ ᱟᱵᱚ ᱫᱤᱥᱚᱢ ᱨᱮᱦᱚᱸ ᱪᱮᱫ ᱦᱚᱸ ᱵᱟᱵᱚ ᱮᱢ ᱟᱠᱟᱫ ᱠᱚᱣᱟ᱾ ᱩᱱᱠᱩ ᱧᱩᱛᱩᱢ ᱛᱮ ᱯᱷᱩᱴᱵᱚᱞ ᱵᱚᱱ ᱮᱱᱮᱡ ᱮᱫᱟ, ᱩᱱᱠᱩ ᱧᱩᱛᱩᱢ ᱛᱮ ᱞᱟᱜᱽᱲᱮ ᱮᱱᱮᱡ ᱦᱩᱭᱩᱜ ᱠᱟᱱᱟ᱾ ᱢᱮᱱᱠᱷᱟᱱ ᱥᱤᱫᱚ ᱠᱟᱹᱱᱦᱩ ᱫᱚ ᱚᱠᱚᱭ ᱦᱚᱸ ᱪᱮᱫ ᱦᱚᱸ ᱵᱟᱵᱚᱱ ᱮᱢ ᱠᱟᱜ ᱠᱚᱣᱟ ᱫᱤᱥᱚᱢ ᱦᱚᱲ ᱦᱚᱸ᱾ ᱩᱱᱠᱩ ᱫᱚ ᱟᱵᱚ ᱞᱟᱹᱜᱤᱫ ᱢᱟᱭᱟᱢ ᱠᱚ ᱞᱟᱹᱜᱤᱫ ᱜᱮᱭᱟ᱾ ᱟᱫᱚ ᱤᱧ ᱛᱮᱦᱮᱧ ᱟᱯᱮ ᱴᱷᱮᱱ ᱠᱟᱱᱟ, ᱟᱯᱮ ᱴᱷᱮᱱ ᱱᱮᱦᱚᱨ ᱠᱟᱛᱮᱧ ᱠᱚᱭ ᱮᱫᱟ, ᱤᱧ ᱞᱟᱹᱜᱤᱫ ᱫᱚ ᱵᱟᱝ, ᱥᱤᱫᱚ ᱠᱟᱹᱱᱦᱩ ᱞᱟᱹᱜᱤᱫ ᱵᱚᱪᱷᱚᱨ ᱨᱮ 1 ᱠᱤᱞᱳ ᱪᱟᱣᱞᱮ, 1 ᱠᱤᱞᱳ ᱪᱟᱣᱞᱮ ᱟᱨ 10 ᱴᱟᱠᱟ ᱯᱚᱭᱥᱟ ᱟᱛᱳ ᱨᱮᱱ ᱢᱟᱹᱡᱷᱤ ᱦᱟᱲᱟᱢ, ᱡᱚᱜᱽ ᱢᱟᱹᱡᱷᱤ ᱩᱴᱷᱟᱹᱣ ᱠᱟᱛᱮ ᱥᱤᱫᱚ ᱠᱟᱹᱱᱦᱩ ᱚᱲᱟᱜ ᱛᱮ ᱤᱫᱤ ᱦᱚᱴᱚ ᱠᱟᱜ ᱯᱮ᱾ ᱩᱱᱠᱩ ᱱᱤᱭᱟᱹ ᱜᱮ ᱥᱟᱱᱛᱟᱞ ᱯᱟᱨᱜᱟᱱᱟ ᱵᱮᱱᱟᱣ ᱠᱟᱱᱟ᱾ ᱩᱱᱠᱩ ᱤᱭᱟᱹ ᱛᱮᱜᱮ ᱛᱮᱦᱮᱧ ᱦᱟᱥᱟ ᱡᱟᱭᱜᱟ ᱵᱟᱧᱪᱟᱣ ᱠᱟᱱ ᱛᱟᱵᱚᱱᱟ᱾ ᱢᱮᱱᱠᱷᱟᱱ 1 ᱠᱤᱞᱳ ᱪᱟᱣᱞᱮ ᱵᱚᱪᱷᱚᱨ ᱨᱮ, 1 ᱠᱤᱞᱳ ᱪᱟᱣᱞᱮ ᱢᱟ ᱠᱚᱭ ᱯᱷᱟᱹᱠᱤᱨ ᱦᱚᱸᱯᱮ ᱮᱢᱟ ᱠᱚ ᱠᱟᱱ᱾ 1 ᱠᱤᱞᱳ ᱪᱟᱣᱞᱮ ᱯᱮ ᱮᱢᱚᱜᱼᱟ ᱟᱨ 10 ᱴᱟᱠᱟ ᱠᱟᱛᱮ ᱯᱚᱭᱥᱟ, ᱤᱱᱟᱹ ᱛᱮᱜᱮ ᱟᱨᱟᱢ ᱡᱚᱢᱟ, ᱜᱤᱫᱟᱹᱨ ᱯᱤᱫᱟᱹᱨ ᱢᱚᱡᱽ ᱛᱮᱠᱚ ᱛᱟᱦᱮᱱᱟ᱾ 10 ᱴᱟᱠᱟ ᱯᱚᱭᱥᱟ ᱵᱚᱱ ᱮᱢ ᱞᱮᱠᱷᱟᱱ ᱜᱤᱫᱽᱨᱟᱹᱣᱟᱜ ᱯᱟᱲᱦᱟᱭ ᱞᱮᱠᱷᱟᱡ ᱦᱩᱭᱩᱜᱼᱟ᱾ ᱠᱤᱪᱨᱤᱡ ᱠᱷᱟᱹᱰᱩᱣᱟᱹ ᱦᱚᱸ ᱦᱩᱭᱩᱜᱼᱟ ᱤᱱᱟᱹ ᱛᱮᱜᱮ᱾ ᱟᱫᱚ ᱪᱮᱫ ᱱᱚᱣᱟ ᱯᱨᱚᱥᱛᱟᱵᱽ ᱠᱚᱭ ᱯᱮ ᱠᱩᱥᱤᱭᱟᱜ ᱠᱟᱱᱟ ᱥᱮ ᱵᱟᱝ? 1 ᱠᱤᱞᱳ ᱵᱚᱪᱷᱚᱨ ᱨᱮ ᱢᱤᱫ ᱫᱚᱢ᱾ ᱫᱟᱭᱟ ᱠᱟᱛᱮ ᱮᱢᱚᱜ ᱯᱮ᱾ ᱩᱱᱠᱩ ᱨᱮᱱ ᱢᱟᱭᱟᱝ ᱦᱟᱹᱴᱤᱧ ᱦᱚᱲ ᱠᱟᱱᱟ ᱵᱚᱱ᱾ ᱩᱱᱠᱩ ᱤᱭᱟᱹᱛᱮ ᱱᱚᱣᱟ ᱦᱟᱥᱟ ᱡᱟᱭᱜᱟ ᱵᱟᱧᱪᱟᱣ ᱠᱟᱱ ᱛᱟᱵᱚᱱᱟ᱾ ᱟᱫᱚ ᱦᱮᱢᱟᱱᱛ ᱥᱚᱨᱮᱱ ᱮ ᱢᱮᱱ ᱞᱮᱫᱟ ᱠᱤ 75% ᱵᱮᱨᱳᱡᱽᱜᱟᱨ ᱯᱟᱲᱦᱟ ᱞᱤᱠᱷᱟ ᱠᱚᱲᱟ ᱠᱳᱢᱯᱟᱱᱤ ᱨᱮᱠᱚ ᱠᱟᱹᱢᱤᱭᱟ᱾ ᱡᱮᱭᱥᱮ ᱱᱚᱰᱮ ᱠᱳᱢᱯᱟᱱᱤ ᱢᱮᱱᱟᱜᱼᱟ, ᱵᱤᱡᱤᱟᱨ ᱠᱳᱢᱯᱟᱱᱤ, ᱠᱚᱭᱞᱟ ᱠᱳᱢᱯᱟᱱᱤ, ᱟᱰᱟᱱᱤ ᱠᱳᱢᱯᱟᱱᱤ, ᱟᱭᱢᱟ ᱞᱮᱠᱟᱱ ᱠᱳᱢᱯᱟᱱᱤ ᱢᱮᱱᱟᱜᱼᱟ, ᱴᱟᱴᱟ ᱵᱤᱲᱞᱟ᱾ 75% ᱱᱚᱰᱮᱱ ᱠᱚ ᱠᱚᱲᱟ ᱠᱚ ᱠᱟᱹᱢᱤᱭᱟ, ᱢᱤᱫᱴᱮᱡ ᱠᱚᱲᱟ ᱦᱚᱸ ᱵᱟᱝ ᱠᱚ ᱠᱟᱹᱢᱤ ᱠᱚ ᱧᱟᱢ ᱟᱠᱟᱫᱼᱟ᱾ ᱤᱧ ᱢᱮᱛᱟ ᱫᱮᱭᱟ, 75% ᱫᱚ ᱪᱮᱫ? ᱛᱤᱱᱟᱹᱜ ᱠᱚᱲᱟ ᱱᱚᱠᱨᱤ ᱠᱚ ᱧᱟᱢ ᱟᱠᱟᱫ, ᱛᱤᱱᱟᱹᱜ ᱠᱚᱲᱟ ᱠᱟᱹᱢᱤ ᱠᱚ ᱧᱟᱢ ᱟᱠᱟᱫᱟ ᱠᱳᱢᱯᱟᱱᱤ ᱨᱮ, ᱚᱱᱟ ᱞᱤᱥᱴ ᱡᱟᱹᱨᱤ ᱢᱮ᱾ ᱚᱠᱟ ᱟᱹᱛᱩ ᱨᱮᱱ ᱠᱟᱱᱟᱭ, ᱪᱮᱫ ᱧᱩᱛᱩᱢ ᱠᱟᱱ ᱛᱟᱭᱟ, ᱚᱠᱟᱴᱟᱜ ᱠᱳᱢᱯᱟᱱᱤ ᱨᱮ ᱵᱟᱦᱟᱞ ᱟᱠᱟᱫᱮᱭᱟ? ᱱᱤᱛ ᱦᱟᱹᱵᱤᱡ ᱥᱩᱪᱤ ᱵᱟᱢ ᱡᱟᱹᱨᱤ ᱫᱟᱲᱮ ᱠᱟᱣᱫᱟ᱾ ᱠᱷᱟᱹᱞᱤ ᱵᱚᱞᱱᱮ ᱥᱮ ᱦᱳᱛᱟ ᱦᱮ ᱠᱭᱟ? ᱟᱫᱚ ᱦᱮᱢᱚᱱᱛ ᱥᱚᱨᱮᱱ ᱛᱩᱞᱩᱡ ᱫᱚ ᱠᱳᱭ ᱞᱟᱹᱲᱦᱟᱹᱭ ᱵᱟᱝ ᱠᱟᱱ ᱛᱤᱧᱟ, ᱡᱩᱢᱤ ᱨᱮᱭᱟᱜ ᱞᱟᱹᱲᱦᱟᱹᱭ ᱵᱟᱝ ᱠᱟᱱ ᱛᱤᱧᱟ, ᱥᱤᱫᱽᱫᱷᱟᱱᱛ ᱨᱮᱭᱟᱜ ᱞᱟᱹᱲᱦᱟᱹᱭ ᱠᱟᱱᱟ᱾ ᱡᱮ ᱟᱢ ᱠᱟᱹᱴᱤᱡ ᱠᱷᱚᱱ ᱧᱮᱞ ᱦᱟᱨᱟ ᱟᱠᱟᱫ ᱢᱮᱭᱟ᱾ ᱜᱩᱨᱩᱡᱤ ᱱᱚᱣᱟ ᱠᱟᱹᱴᱩᱵ ᱥᱟᱵ ᱠᱟᱛᱮ ᱨᱟᱡᱽᱱᱤᱛᱤ ᱪᱮᱫ ᱠᱟᱣᱫᱤᱧᱟᱭ? ᱜᱩᱨᱩᱡᱤ ᱥᱮᱛᱟᱜ ᱟᱹᱭᱩᱵ ᱤᱧ ᱰᱚᱵᱚᱜ ᱟᱭ ᱠᱟᱱᱟ᱾ ᱢᱮᱱᱠᱷᱟᱱ ᱛᱮᱦᱮᱧ ᱦᱮᱢᱚᱱᱛ ᱥᱚᱨᱮᱱ, ᱪᱮᱫ ᱮᱢ ᱪᱮᱠᱟᱭᱮᱫᱟ? ᱛᱮᱦᱮᱧ ᱱᱩᱭ ᱴᱷᱮᱡ ᱮᱠᱮᱱ ᱵᱤᱦᱟᱨᱤ ᱢᱮᱱᱟᱜ ᱠᱚᱣᱟ, ᱞᱟᱹᱭ ᱯᱮ ᱠᱟᱱᱟ᱾ ᱯᱚᱝᱠᱚᱡᱽ ᱢᱤᱥᱨᱟ ᱧᱩᱛᱩᱢ ᱯᱮ ᱵᱟᱲᱟᱭ ᱠᱟᱱ ᱜᱮᱭᱟ ᱛᱚ? ᱥᱟᱦᱮᱵᱽᱜᱚᱸᱡᱽ ᱨᱮᱱᱤᱡ ᱥᱮᱠᱮᱱᱰ ᱢᱩᱠᱷᱭᱚᱢᱚᱱᱛᱨᱤ ᱵᱮᱱᱟᱣ ᱠᱟᱱ ᱛᱟᱦᱮᱸᱫ, ᱛᱮᱦᱮᱧ ᱡᱮᱞ ᱨᱮ ᱢᱮᱱᱟᱭᱟ᱾ ᱮᱠᱮᱱ ᱱᱩᱭ ᱴᱷᱮᱡ ᱵᱤᱦᱟᱨᱤ ᱢᱮᱱᱟᱜ ᱠᱚᱣᱟ᱾ ᱟᱫᱚ ᱵᱟᱝ ᱫᱚ ᱩᱱᱠᱩᱣᱟᱜ ᱜᱟᱭᱤᱰᱞᱟᱭᱤᱱ ᱛᱮ ᱪᱟᱞᱟᱜ ᱠᱟᱱ, ᱥᱮ ᱚᱠᱟ ᱥᱮᱫ ᱞᱮᱠᱟᱛᱮ ᱪᱟᱞᱟᱜ ᱠᱟᱱᱟ, ᱛᱮᱦᱮᱧ ᱚᱱᱟ ᱠᱟᱛᱷᱟ ᱠᱟᱱᱟ᱾ ᱟᱨ ᱥᱟᱯᱷᱟᱧ ᱢᱮᱱ ᱠᱟᱣᱫᱮᱭᱟ, ᱵᱚᱞᱮ ᱛᱮᱦᱮᱧ ᱱᱤᱛᱚᱜ ᱥᱚᱢᱚᱭ ᱚᱠᱛᱮ ᱵᱮᱱᱟᱣ ᱨᱮ ᱡᱩᱫᱤ ᱵᱟᱢ ᱪᱮᱛᱟᱜ ᱠᱟᱱ ᱠᱷᱟᱱ, ᱨᱟᱥᱴᱨᱚᱯᱤᱛᱟ ᱯᱟᱵᱽᱞᱤᱠ ᱦᱚᱲ ᱚᱠᱟ ᱛᱮᱠᱚ ᱪᱟᱞᱟᱜᱼᱟ? ᱨᱟᱥᱛᱟ ᱩᱫᱩᱜ ᱠᱚ ᱦᱩᱭᱩᱜᱼᱟ, ᱦᱚᱨ ᱩᱫᱩᱜ ᱠᱚ ᱦᱩᱭᱩᱜᱼᱟ᱾ ᱮᱱᱦᱚᱸ ᱱᱚᱣᱟ ᱞᱟᱹᱲᱦᱟᱹᱭ ᱫᱚ ᱵᱟᱹᱧ ᱵᱟᱹᱜᱤᱭᱟ᱾ ᱟᱫᱚ ᱟᱭᱢᱟ ᱮᱢᱮᱞᱮ ᱡᱩᱫᱤ ᱠᱚ ᱜᱚᱲᱚ ᱞᱮᱱᱠᱷᱟᱱ, ᱮᱢᱮᱞᱮ ᱦᱚᱸ ᱱᱚᱣᱟ ᱡᱤᱱᱤᱥ ᱠᱚ ᱨᱚᱲ ᱞᱮᱠᱷᱟᱱ, ᱱᱩᱭ ᱛᱩᱢᱩᱫᱚᱜ ᱫᱚ ᱦᱩᱭᱩᱜ ᱛᱟᱭᱟ᱾ ᱟᱨ ᱱᱚᱣᱟ ᱠᱚ ᱡᱤᱱᱤᱥ ᱮᱢᱚᱜ ᱦᱩᱭᱩᱜᱼᱟ᱾ ᱛᱮᱦᱮᱧ ᱦᱟᱥᱟ ᱵᱟᱢ ᱵᱟᱧᱪᱟᱣᱟ, ᱛᱮᱦᱮᱧ ᱱᱚᱰᱮᱱᱟᱜ ᱮᱥᱯᱤᱴᱤ ᱮᱠᱴ ᱠᱮᱴᱮᱡ ᱛᱮ ᱵᱟᱢ ᱞᱟᱹᱜᱩᱭᱟ, ᱛᱮᱦᱮᱧ ᱱᱚᱰᱮ ᱟᱥᱛᱷᱟᱱᱤ ᱱᱤᱛᱤ ᱵᱟᱢ ᱢᱟᱱᱟᱣᱟ, ᱛᱮᱦᱮᱧ ᱱᱚᱰᱮ ᱱᱤᱭᱳᱡᱚᱱ ᱱᱤᱛᱤ ᱵᱟᱢ ᱢᱟᱱᱟᱣᱟ᱾ ᱛᱮᱦᱮᱧ ᱨᱟᱸᱪᱤ ᱨᱮ ᱨᱟᱡᱽᱯᱟᱞ ᱴᱷᱮᱱ ᱫᱷᱟᱨᱱᱟᱧ ᱫᱩᱲᱩᱵ ᱮᱱᱟ, ᱱᱚᱝᱠᱟ ᱜᱮ ᱦᱚᱲ ᱠᱚ ᱡᱟᱨᱣᱟ ᱞᱮᱱᱟ ᱚᱸᱰᱮ᱾ ᱟᱨ ᱨᱟᱸᱪᱤ ᱨᱮ ᱨᱟᱡᱽᱯᱟᱞ ᱴᱷᱮᱱ ᱥᱚᱢᱚᱭ ᱚᱞ ᱠᱟᱛᱮ ᱮᱢ ᱟᱠᱟᱫᱟ ᱡᱮ ᱟᱯ ᱮᱠ ᱫᱤᱱ ᱦᱟᱢᱠᱚ ᱥᱚᱢᱚᱭ ᱫᱤᱡᱤᱭᱮ, ᱪᱩᱸᱠᱤ ᱫᱚ ᱱᱚᱣᱟ ᱮᱞᱟᱠᱟ ᱨᱮᱱ, ᱥᱮ ᱮᱞᱟᱠᱟ ᱨᱮᱱ ᱟᱢ ᱫᱚ ᱠᱟᱥᱴᱳᱰᱤᱭᱟᱱ ᱠᱟᱱᱟ, ᱟᱢ ᱵᱟᱧᱪᱟᱣ ᱞᱮᱢ᱾ ᱟᱨ ᱡᱩᱫᱤ ᱵᱟᱝᱠᱷᱟᱱ ᱨᱟᱥᱴᱨᱚᱯᱚᱛᱤ ᱴᱷᱮᱱ ᱦᱚᱸ ᱪᱟᱞᱟᱜᱼᱟ᱾ ᱪᱤᱠᱟᱹᱭᱟᱹᱧ, ᱥᱚᱨᱠᱟᱨ ᱨᱮ ᱠᱚ ᱟᱥᱨᱟ ᱵᱤᱥᱨᱟ ᱵᱤᱥᱣᱟᱥ ᱛᱟᱦᱮᱸ ᱠᱟᱱᱟ᱾ ᱛᱮᱦᱮᱧ ᱚᱱᱟ ᱡᱤᱱᱤᱥ ᱵᱟᱝ ᱦᱩᱭᱩᱜ ᱠᱟᱱ ᱛᱮ ᱛᱮᱦᱮᱧ ᱨᱟᱡᱽᱯᱟᱞ ᱴᱷᱮᱱ ᱪᱟᱞᱟᱜ ᱦᱩᱭᱩᱜ ᱠᱟᱱᱟ᱾ ᱟᱨ ᱚᱸᱰᱮ ᱠᱷᱚᱱ ᱵᱟᱝ ᱦᱩᱭᱩᱜ ᱠᱷᱟᱱ ᱨᱟᱥᱴᱨᱚᱯᱚᱛᱤ ᱴᱷᱮᱱ ᱪᱟᱞᱟᱜᱼᱟ᱾ ᱡᱮᱢᱚᱱ ᱫᱤᱥᱚᱢ ᱦᱚᱲ ᱠᱚ ᱵᱩᱡᱷᱟᱹᱣ ᱢᱟ ᱡᱮ ᱢᱤᱫ ᱥᱚᱨᱠᱟᱨ ᱨᱮ ᱛᱟᱦᱮᱸ ᱠᱟᱛᱮ ᱢᱤᱫᱴᱮᱡ ᱮᱢᱮᱞᱮ ᱥᱚᱨᱠᱟᱨ ᱴᱷᱮᱱ ᱠᱚᱭ ᱠᱮᱫᱟ, ᱵᱟᱝ ᱦᱩᱭ ᱞᱮᱱᱟ, ᱨᱟᱡᱽᱯᱟᱞ ᱴᱷᱮᱱ ᱪᱟᱞᱟᱣ ᱞᱮᱱᱟ, ᱵᱟᱝ ᱦᱩᱭ ᱞᱮᱱᱟ᱾